ᱤᱱᱟᱹ ᱛᱟᱭᱚᱢ ᱟᱸᱡᱚᱢ ᱛᱟᱵᱚᱱ ᱯᱮ ᱥᱴᱟᱨᱴᱟᱯ ᱤᱱᱰᱤᱭᱟ ᱵᱟᱵᱚᱫ ᱛᱷᱩᱛᱤ, ᱛᱷᱩᱛᱤᱭᱮᱫᱟᱭ ᱵᱟᱵᱩᱞᱟᱞ ᱢᱩᱨᱢᱩ᱾ ᱵᱚᱨᱛᱚᱢᱟᱱ ᱨᱮ ᱟᱵᱚ ᱵᱚᱱ ᱧᱮᱞ ᱧᱟᱢ ᱮᱫᱟ, ᱵᱷᱟᱨᱚᱛ ᱥᱚᱨᱠᱟᱨ ᱰᱮᱵᱷᱞᱚᱯᱢᱮᱱᱴ ᱪᱮᱛᱟᱱ ᱨᱮ ᱟᱹᱰᱤ ᱩᱛᱟᱹᱨ ᱡᱳᱡᱚᱱᱟ ᱥᱮ ᱯᱨᱚᱠᱚᱞᱯᱚ ᱥᱮ ᱠᱟᱹᱢᱤ ᱦᱚᱨᱟᱭ ᱪᱟᱹᱞᱩ ᱟᱠᱟᱫᱟᱭ᱾ ᱟᱨ ᱱᱚᱣᱟ ᱨᱮᱱᱟᱜ ᱩᱫᱽᱫᱮᱥᱥᱚ ᱫᱚ ᱢᱤᱫᱴᱟᱝ ᱜᱮ, ᱵᱷᱟᱨᱚᱛ ᱩᱱᱱᱚᱭᱚᱱ ᱛᱷᱮᱠᱮ ᱩᱱᱱᱚᱭᱚᱱᱥᱤᱞ ᱫᱮᱥ ᱨᱮ ᱯᱚᱨᱤᱱᱚᱛᱚ᱾ ᱟᱨ ᱩᱱᱱᱚᱭᱚᱱ ᱠᱚᱨᱟᱣ ᱠᱚᱨᱛᱮ ᱜᱮᱞᱮ ᱫᱤᱥᱚᱢ ᱨᱮ ᱵᱮᱵᱽᱥᱟ ᱵᱟᱱᱤᱡᱽᱡᱚ, ᱠᱩᱴᱤᱨ ᱥᱤᱞᱯᱚ, ᱥᱤᱞᱯᱚ, ᱴᱮᱠᱱᱳᱞᱚᱡᱤ ᱪᱮᱛᱟᱱ ᱨᱮ ᱵᱮᱥᱤ ᱡᱳᱨ ᱮᱢ ᱦᱩᱭᱩᱜ ᱛᱟᱭᱟ᱾ ᱵᱮᱵᱽᱥᱟ ᱵᱟᱱᱤᱡᱽᱡᱚ ᱨᱮ ᱦᱚᱲ ᱵᱮᱥᱤ ᱴᱟᱠᱟ ᱯᱚᱭᱥᱟ ᱠᱚ ᱤᱱᱵᱷᱮᱥᱴ ᱫᱟᱲᱮᱭᱟᱜ ᱢᱟ, ᱡᱟᱦᱟᱸᱛᱮ ᱫᱤᱥᱚᱢ ᱨᱮ ᱟᱨᱦᱚᱸ ᱵᱮᱥᱤ ᱠᱚᱨᱢᱚᱥᱚᱝᱥᱛᱷᱟᱱ ᱛᱮᱭᱟᱨᱚᱜᱼᱟ᱾ ᱟᱨ ᱡᱟᱦᱟᱸᱭ ᱠᱚ ᱱᱚᱝᱠᱟᱱᱟᱜ ᱠᱟᱹᱢᱤ ᱦᱚᱨᱟ ᱮᱦᱚᱵ ᱨᱮᱱᱟᱜ ᱠᱚ ᱪᱤᱱᱛᱟᱹᱭᱮᱫᱟ ᱥᱮ ᱮᱦᱚᱵ ᱠᱟᱫᱟ ᱠᱚ, ᱩᱱᱠᱩ ᱡᱟᱛᱮ ᱯᱚᱨᱚᱵᱚᱨᱛᱤ ᱠᱟᱞ ᱨᱮ ᱴᱟᱠᱟ ᱯᱚᱭᱥᱟ ᱛᱮ ᱟᱞᱚ ᱠᱚ ᱟᱴᱠᱮᱴᱚᱲᱚᱜ ᱢᱟ, ᱚᱱᱟ ᱠᱷᱟᱹᱛᱤᱨ ᱵᱷᱟᱨᱚᱛ ᱥᱚᱨᱠᱟᱨ ᱢᱤᱫᱴᱟᱝ ᱥᱠᱤᱢ ᱮ ᱪᱟᱹᱞᱩ ᱟᱠᱟᱫᱟᱭ, ᱡᱟᱦᱟᱸᱛᱮ ᱩᱱᱠᱩ ᱠᱳᱢᱯᱟᱱᱤ ᱠᱚ ᱠᱤᱪᱷᱩ ᱵᱮᱱᱤᱯᱷᱤᱴ ᱥᱮ ᱥᱩᱵᱤᱫᱷᱟ ᱠᱚ ᱧᱟᱢ ᱫᱟᱲᱮᱭᱟᱜ ᱢᱟ᱾ ᱚᱱᱟᱛᱮ ᱵᱷᱟᱨᱚᱛ ᱥᱚᱨᱠᱟᱨᱟᱜ ᱩᱭᱦᱟᱹᱨ ᱵᱷᱟᱵᱽᱱᱟ ᱛᱮ 2016 ᱥᱟᱞ ᱨᱮᱱᱟᱜ 16 ᱡᱟᱱᱩᱣᱟᱨᱤ ᱨᱮ ᱥᱴᱟᱨᱴᱟᱯ ᱤᱱᱰᱤᱭᱟ ᱧᱩᱛᱩᱢ ᱛᱮ ᱢᱤᱫᱴᱟᱝ ᱥᱠᱤᱢ ᱮ ᱪᱟᱹᱞᱩ ᱠᱮᱫᱟ᱾ ᱟᱨ ᱱᱚᱣᱟ ᱥᱠᱤᱢ ᱨᱮᱱᱟᱜ ᱥᱩᱵᱤᱫᱷᱟ ᱡᱮᱠᱳᱱᱳ ᱦᱚᱲ ᱜᱮ ᱟᱭᱟᱜ ᱠᱳᱢᱯᱟᱱᱤ ᱛᱷᱨᱩ ᱛᱮ ᱦᱟᱛᱟᱣ ᱫᱟᱲᱮᱭᱟᱜᱼᱟᱭ, ᱥᱩᱫᱷᱩ ᱠᱚᱭᱮᱠᱴᱤ ᱵᱤᱥᱚᱭ ᱨᱮ ᱠᱟᱹᱢᱤ ᱩᱫᱩᱜ ᱠᱟᱛᱮ᱾ ᱡᱮᱢᱚᱱ ᱱᱟᱣᱟ ᱵᱤᱡᱽᱱᱮᱥ ᱟᱭᱰᱤᱭᱟ, ᱡᱟᱦᱟᱸᱭᱟᱜ ᱢᱟᱨᱠᱮᱴ ᱵᱷᱮᱞᱩ ᱯᱨᱚᱪᱩᱨ, ᱡᱟᱦᱟᱸᱨᱮ ᱠᱚᱢᱯᱤᱴᱤᱥᱚᱱ ᱛᱟᱦᱮᱱ ᱨᱮᱦᱚᱸ ᱟᱹᱰᱤ ᱩᱛᱟᱹᱨ ᱢᱩᱱᱟᱯᱷᱟ ᱥᱮ ᱯᱨᱚᱯᱷᱤᱴ ᱞᱟᱵᱷ ᱜᱟᱱᱚᱜᱼᱟ᱾ ᱟᱨ ᱦᱮᱱᱟᱜᱼᱟ ᱵᱤᱡᱽᱱᱮᱥ ᱯᱚᱞᱤᱥᱤ, ᱵᱟᱝᱠᱷᱟᱱ ᱠᱳᱱᱳ ᱯᱚᱨᱤᱥᱮᱵᱟ ᱢᱩᱞᱚᱠ ᱠᱟᱹᱢᱤ ᱥᱮ ᱱᱟᱣᱟ ᱠᱳᱱᱳ ᱮᱢᱯᱞᱚᱭᱢᱮᱱᱴᱥ ᱛᱮᱭᱟᱨ, ᱚᱨᱛᱷᱟᱛ ᱵᱷᱟᱨᱚᱛ ᱠᱮ ᱢᱤᱫᱴᱟᱝ ᱪᱟᱹᱠᱨᱤᱡᱤᱵᱤ ᱯᱚᱨᱤᱵᱟᱨ ᱛᱮ ᱤᱱᱵᱷᱮᱥᱴᱢᱮᱱᱴ ᱠᱚᱣᱟᱜ ᱫᱤᱥᱚᱢ ᱨᱩᱯ ᱛᱮ ᱛᱮᱭᱟᱨ ᱨᱟᱠᱟᱵ ᱜᱮ ᱱᱩᱭᱟᱜ ᱫᱚ ᱞᱚᱠᱠᱷᱚ᱾ ᱱᱚᱣᱟ ᱥᱠᱤᱢ ᱨᱮᱭᱟᱜ ᱠᱚᱨᱢᱚᱥᱩᱪᱤ ᱠᱚ ᱥᱚᱴᱷᱤᱠ ᱵᱷᱟᱵᱮ ᱯᱚᱨᱤᱪᱟᱞᱚᱱᱟᱭᱮᱫᱟᱭ ᱥᱴᱟᱨᱴᱟᱯ ᱤᱱᱰᱤᱭᱟ ᱴᱤᱢ, ᱡᱟᱦᱟᱸ ᱫᱚ ᱥᱚᱨᱟᱥᱚᱨᱤ ᱥᱚᱨᱠᱟᱨᱤ ᱥᱤᱞᱯᱚ ᱱᱤᱛᱤ ᱳ ᱯᱨᱚᱪᱟᱨ ᱚᱫᱷᱤᱫᱚᱯᱛᱚᱨ, ᱡᱟᱦᱟᱸ ᱫᱚᱠᱚ ᱢᱮᱛᱟᱜ ᱠᱟᱱᱟ DPIIT, ᱥᱮ Department for Promotion of Industry and Internal Trade ᱫᱟᱨᱟ ᱱᱤᱭᱚᱱᱛᱨᱤᱛᱚᱜ ᱠᱟᱱᱟ᱾ DPIIT ᱥᱮ ᱥᱤᱠᱠᱷᱟ ᱱᱤᱛᱤ ᱳ ᱯᱨᱚᱪᱟᱨ ᱚᱫᱷᱤᱫᱚᱯᱛᱚᱨ ᱫᱟᱨᱟ ᱥᱤᱠᱨᱤᱛᱤ ᱧᱟᱢ ᱨᱮᱭᱟᱜ ᱠᱚᱭᱮᱠᱴᱤ ᱢᱟᱱᱫᱚᱱᱰᱚ ᱥᱮ ᱠᱨᱟᱭᱴᱮᱨᱤᱭᱟ ᱦᱮᱱᱟᱜᱼᱟ᱾ ᱫᱤᱞᱟ ᱚᱱᱟ ᱠᱚᱵᱚᱱ ᱟᱸᱡᱚᱢ ᱞᱮᱜᱮ᱾ ᱯᱳᱭᱞᱳ ᱢᱟᱱᱫᱚᱱᱰᱚ ᱦᱩᱭᱩᱜ ᱠᱟᱱᱟ ᱠᱳᱢᱯᱟᱱᱤᱭᱟᱜ ᱫᱷᱚᱨᱚᱱ᱾ ᱵᱮᱠᱛᱤᱜᱚᱛᱚ ᱵᱷᱟᱵᱮ ᱠᱳᱱᱳ ᱦᱚᱲ ᱫᱚ ᱱᱚᱣᱟ ᱥᱩᱵᱤᱫᱷᱟ ᱵᱟᱭ ᱧᱟᱢᱟᱭ᱾ ᱥᱩᱵᱤᱫᱷᱟ ᱫᱚ ᱯᱮ ᱨᱚᱠᱚᱢ ᱠᱳᱢᱯᱟᱱᱤᱭᱟᱜ ᱢᱟᱫᱽᱫᱷᱚᱢ ᱛᱮᱜᱮ ᱧᱟᱢᱚᱜᱼᱟ᱾ ᱚᱱᱟ ᱠᱚᱫᱚ ᱦᱩᱭᱩᱜ ᱠᱟᱱᱟ ᱯᱨᱟᱭᱵᱷᱮᱴ ᱞᱤᱢᱤᱴᱮᱰ ᱠᱳᱢᱯᱟᱱᱤ, ᱚᱨᱛᱷᱟᱛ ᱠᱳᱢᱯᱟᱱᱤᱭᱟᱜ ᱞᱟᱭᱥᱮᱱᱥ ᱛᱟᱦᱮᱱ ᱦᱩᱭᱩᱜ ᱛᱟᱭᱟ᱾ ᱫᱩᱭ, ᱠᱳᱱᱳ ᱨᱮᱡᱤᱥᱴᱟᱨᱰ ᱯᱟᱨᱴᱱᱟᱨᱥᱤᱯ ᱯᱷᱟᱨᱢ ᱛᱟᱦᱮᱱ ᱦᱩᱭᱩᱜ ᱛᱟᱭᱟ᱾ ᱛᱤᱱ, ᱞᱤᱢᱤᱴᱮᱰ ᱞᱟᱭᱟᱵᱤᱞᱤᱴᱤ ᱯᱟᱨᱴᱱᱟᱨᱥᱤᱯ ᱛᱟᱦᱮᱱ ᱦᱩᱭᱩᱜ ᱛᱟᱭᱟ᱾ ᱫᱚᱥᱟᱨ ᱢᱟᱱᱫᱚᱱᱰᱚ ᱫᱚ ᱦᱩᱭᱩᱜ ᱠᱟᱱᱟ ᱵᱟᱨᱥᱤᱠ ᱴᱟᱨᱱᱳᱵᱷᱟᱨ᱾ ᱠᱳᱢᱯᱟᱱᱤ ᱮᱦᱚᱵ ᱠᱷᱚᱱ ᱵᱟᱨᱥᱤᱠ ᱴᱟᱨᱱᱳᱵᱷᱟᱨ ᱠᱳᱱᱳ ᱟᱨᱛᱷᱤᱠ ᱵᱚᱪᱷᱚᱨ ᱨᱮ 100 ᱠᱳᱴᱤ ᱠᱷᱚᱱ ᱵᱟᱝ ᱵᱮᱥᱤᱜᱼᱟ᱾ ᱟᱨ ᱛᱮᱥᱟᱨ ᱢᱟᱱᱫᱚᱱᱰᱚ ᱫᱚ ᱠᱳᱢᱯᱟᱱᱤᱭᱟᱜ ᱵᱚᱭᱚᱥ, ᱚᱨᱛᱷᱟᱛ ᱠᱳᱢᱯᱟᱱᱤᱭᱟᱜ ᱛᱤᱱ ᱵᱚᱪᱷᱚᱨ ᱦᱩᱭᱩᱜ ᱠᱟᱱ ᱛᱟᱭᱟ᱾ ᱠᱳᱢᱯᱟᱱᱤ ᱦᱤᱥᱟᱹᱵ ᱛᱮ ᱨᱮᱡᱤᱥᱴᱟᱨ ᱧᱟᱢ ᱯᱚᱨ 10 ᱵᱚᱪᱷᱚᱨ ᱠᱷᱚᱱ ᱵᱮᱥᱤ ᱵᱟᱝ ᱦᱩᱭᱩᱜ ᱢᱟ᱾ ᱯᱩᱱᱟᱜ ᱢᱟᱱᱫᱚᱱᱰᱚ ᱯᱨᱟᱛᱷᱚᱢᱤᱠ ᱥᱚᱛᱛᱟ᱾ ᱮᱴᱟᱜ ᱠᱳᱱᱳ ᱠᱳᱢᱯᱟᱱᱤ ᱠᱷᱚᱱ ᱪᱷᱟᱰᱟ ᱠᱟᱛᱮ ᱵᱮᱱᱟᱣ ᱠᱟᱱᱟ ᱥᱮ ᱯᱩᱨᱳᱱᱳ ᱠᱳᱢᱯᱟᱱᱤ ᱮᱴᱟᱜ ᱧᱩᱛᱩᱢᱮ ᱮᱢ ᱠᱟᱛᱮ ᱪᱟᱞᱟᱜ ᱠᱟᱱᱟ, ᱱᱚᱣᱟ ᱠᱚ ᱠᱷᱮᱛᱨᱮ ᱩᱱᱤ ᱠᱳᱢᱯᱟᱱᱤ ᱥᱴᱟᱨᱴᱟᱯ ᱞᱟᱹᱜᱤᱫ ᱫᱚ ᱵᱟᱭ ᱵᱤᱵᱮᱪᱤᱛᱚᱜᱼᱟᱭ᱾ ᱢᱚᱬᱮᱭᱟᱜ ᱢᱟᱱᱫᱚᱱᱰᱚ ᱱᱚᱛᱩᱱᱚᱛᱛᱚ ᱮᱵᱚᱝ ᱢᱟᱯᱡᱳᱜᱽᱜᱚ᱾ ᱡᱟᱦᱟᱸᱭ ᱠᱳᱢᱯᱟᱱᱤ ᱥᱴᱟᱨᱴᱟᱯ ᱨᱮ ᱥᱮᱞᱮᱫᱚᱜ ᱟᱭ, ᱩᱱᱤ ᱠᱳᱢᱯᱟᱱᱤ ᱫᱚ ᱟᱭᱟᱜ ᱯᱨᱚᱰᱟᱠᱴ, ᱯᱨᱚᱥᱮᱥᱤᱝ ᱵᱟ ᱯᱚᱨᱤᱥᱮᱵᱟ ᱨᱮ ᱱᱚᱛᱩᱱᱚᱛᱛᱚ ᱩᱫᱩᱜ ᱦᱩᱭᱩᱜ ᱛᱟᱭᱟ ᱵᱟ ᱩᱱᱱᱚᱛᱤ ᱨᱮᱱᱟᱜ ᱞᱚᱠᱠᱷᱚ ᱨᱮ ᱠᱟᱹᱢᱤ ᱦᱩᱭᱩᱜ ᱛᱟᱭᱟ᱾ ᱯᱨᱚᱪᱩᱨ ᱠᱚᱨᱢᱚᱥᱚᱝᱥᱛᱷᱟᱱ ᱵᱮᱱᱟᱣ ᱨᱮᱱᱟᱜ ᱥᱚᱢᱵᱷᱟᱵᱚᱱᱟ ᱥᱚᱦᱚ ᱢᱤᱫᱴᱟᱝ ᱯᱚᱨᱤᱢᱟᱯᱡᱳᱜᱽᱜᱚ ᱵᱮᱵᱽᱥᱟ ᱛᱮᱭᱟᱨ ᱨᱟᱠᱟᱵ ᱦᱩᱭᱩᱜ ᱛᱟᱭᱟ᱾ ᱥᱴᱟᱨᱴᱟᱯ ᱤᱱᱰᱤᱭᱟ ᱠᱳᱢᱯᱟᱱᱤ ᱨᱮ ᱥᱮᱞᱮᱫ ᱞᱮᱠᱷᱟᱱ ᱱᱚᱭᱴᱤ ᱥᱨᱚᱢ ᱟᱭᱤᱱ ᱨᱮ ᱪᱷᱟᱲ ᱧᱟᱢᱚᱜᱼᱟ ᱟᱨ ᱯᱮᱭᱟ ᱯᱚᱨᱤᱵᱮᱥ ᱟᱭᱤᱱ ᱨᱮ ᱵᱤᱥᱮᱥ ᱪᱷᱟᱲ ᱠᱚ ᱧᱟᱢᱟ᱾ ᱥᱩᱫᱷᱩ ᱛᱟᱭ ᱜᱮ ᱵᱟᱝ, ᱱᱚᱣᱟ ᱠᱚ ᱵᱤᱥᱚᱭᱚᱠ ᱡᱮ ᱠᱳᱱᱳ ᱰᱚᱠᱩᱢᱮᱱᱴᱥ ᱨᱮ ᱥᱮᱞᱯᱷ ᱥᱟᱨᱴᱤᱯᱷᱤᱠᱮᱥᱚᱱ ᱥᱮ ᱥᱮᱞᱯᱷ ᱮᱴᱮᱥᱴᱮᱰ ᱜᱮ ᱢᱟᱱᱱᱚᱛᱟ ᱧᱟᱢᱟᱭ᱾ ᱩᱪᱪᱚᱛᱚᱨᱚ ᱠᱚᱨᱛᱨᱤᱯᱚᱠᱠᱷᱚᱣᱟᱜ ᱮᱴᱮᱥᱴᱮᱰ ᱨᱮᱭᱟᱜ ᱠᱳᱱᱳ ᱫᱚᱨᱠᱟᱨ ᱵᱟᱝ ᱯᱟᱲᱟᱜᱼᱟ᱾ ᱮᱪᱷᱟᱲᱟ 3 ᱵᱚᱪᱷᱚᱨ ᱛᱷᱮᱠᱮ 5 ᱵᱚᱪᱷᱚᱨ ᱫᱷᱟᱹᱨᱤᱡ ᱠᱳᱱᱳ ᱠᱳᱢᱯᱟᱱᱤ ᱯᱚᱨᱤᱫᱚᱨᱥᱚᱱ ᱵᱟᱝ ᱦᱩᱭᱩᱜᱼᱟ᱾ ᱛᱚᱵᱮ ᱡᱩᱫᱤ ᱠᱳᱱᱳ ᱞᱤᱠᱷᱤᱛᱚ ᱚᱵᱷᱤᱡᱳᱜᱽ ᱧᱟᱢᱚᱜᱼᱟ, ᱡᱟᱦᱟᱸ ᱫᱚ ᱟᱹᱰᱤ ᱥᱤᱨᱤᱭᱟᱥ ᱢᱚᱱᱮᱜᱼᱟ, ᱛᱟᱦᱚᱞᱮ ᱥᱚᱨᱠᱟᱨᱤ ᱠᱚᱨᱛᱨᱤᱯᱚᱠᱠᱷᱚ ᱯᱚᱨᱤᱫᱚᱨᱥᱚᱱ ᱠᱟᱛᱮ ᱚᱱᱟ ᱨᱮᱱᱟᱜ ᱥᱚᱛᱭᱚᱛᱟ ᱵᱤᱪᱟᱨ ᱫᱟᱲᱮᱭᱟᱜᱼᱟᱭ᱾ Startup India Seed Fund Scheme, Startup India company ᱨᱮᱱᱟᱜ ᱟᱨ ᱢᱤᱫᱴᱟᱝ ᱯᱨᱚᱛᱷᱚᱢ ᱥᱴᱮᱯ ᱦᱩᱭᱩᱜ ᱠᱟᱱᱟ ᱥᱤᱰ ᱯᱷᱟᱱᱰ ᱥᱠᱤᱢ᱾ ᱱᱚᱣᱟ ᱥᱴᱟᱨᱴᱟᱯ ᱠᱳᱢᱯᱟᱱᱤ ᱠᱚ ᱞᱟᱹᱜᱤᱫ ᱯᱨᱚᱛᱷᱚᱢ ᱚᱵᱚᱥᱛᱷᱟ ᱨᱮ ᱯᱷᱟᱱᱰ ᱥᱮ ᱛᱚᱦᱚᱵᱤᱞ ᱧᱟᱢ ᱞᱟᱹᱜᱤᱫ ᱡᱟᱦᱟᱸ ᱥᱠᱤᱢ ᱞᱚᱧᱪ ᱟᱠᱟᱱᱟ, ᱚᱱᱟ ᱫᱚ ᱦᱩᱭᱩᱜ ᱠᱟᱱᱟ Startup India Seed Fund Scheme᱾ Startup company ᱡᱚᱠᱷᱚᱱ ᱟᱭᱟᱜ ᱵᱤᱡᱽᱱᱮᱥ ᱮ ᱪᱟᱹᱞᱩᱭ ᱛᱟᱭᱟ, ᱛᱚᱠᱷᱚᱱ ᱟᱹᱰᱤ ᱩᱛᱟᱹᱨ ᱴᱟᱠᱟ ᱯᱚᱭᱥᱟ ᱨᱮᱱᱟᱜ ᱡᱚᱨᱩᱨᱚᱛ ᱦᱩᱭᱩᱜ ᱛᱟᱭᱟ᱾ ᱡᱮᱢᱚᱱ ᱵᱤᱡᱽᱱᱮᱥ ᱟᱭᱰᱤᱭᱟ ᱨᱮ ᱨᱤᱥᱟᱨᱪ ᱞᱟᱹᱜᱤᱫ ᱛᱮ ᱡᱟᱦᱟᱸ ᱠᱷᱚᱨᱚᱪᱚᱜᱼᱟ, ᱚᱱᱟ ᱠᱷᱚᱨᱚᱪ ᱨᱮᱱᱟᱜ ᱢᱤᱫᱴᱟᱝ ᱚᱝᱥᱚ ᱱᱚᱣᱟ ᱥᱤᱰ ᱯᱷᱟᱱᱰ ᱠᱷᱚᱱ ᱧᱟᱢᱚᱜᱼᱟ, ᱡᱟᱦᱟᱸᱛᱮ ᱥᱩᱨᱩ ᱨᱮᱱᱟᱜ ᱠᱟᱹᱢᱤ ᱨᱮ ᱠᱷᱚᱨᱪᱟ ᱜᱟᱱᱚᱜ ᱢᱟ᱾ ᱞᱟᱹᱭᱛᱮ ᱨᱮᱱᱟᱜ ᱫᱚ ᱦᱮᱱᱟᱜᱼᱟ ᱡᱮ ᱱᱚᱣᱟ ᱯᱚᱨᱡᱟᱭ ᱨᱮ 20 ᱞᱟᱠᱷ ᱴᱟᱠᱟ ᱧᱟᱢᱚᱜᱼᱟ᱾ ᱮᱨᱯᱚᱨᱮ ᱟᱨᱦᱚᱸ ᱯᱚᱨᱮᱛᱮ ᱫᱷᱟᱯᱮ ᱫᱷᱟᱯᱮ 50 ᱞᱟᱠᱷ ᱴᱟᱠᱟ ᱚᱱᱩᱫᱟᱱ ᱦᱤᱥᱟᱹᱵ ᱛᱮ ᱧᱟᱢᱚᱜᱼᱟ᱾ ᱱᱚᱣᱟ ᱥᱠᱤᱢ ᱞᱟᱹᱜᱤᱫ ᱵᱷᱟᱨᱚᱛ ᱥᱚᱨᱠᱟᱨ 945 ᱠᱳᱴᱤ ᱴᱟᱠᱟ 3600 ᱥᱴᱟᱨᱴᱟᱯ ᱠᱳᱢᱯᱟᱱᱤ ᱞᱟᱹᱜᱤᱫ ᱵᱚᱨᱟᱫᱫᱚ ᱟᱠᱟᱫᱟᱭ᱾ ᱟᱨ ᱱᱚᱣᱟ ᱥᱟᱯᱳᱨᱴ ᱜᱚᱴᱟ ᱫᱤᱥᱚᱢ ᱨᱮ 300 ᱤᱱᱠᱤᱭᱩᱵᱮᱴᱚᱨᱥ ᱥᱮ ᱯᱚᱨᱟᱢᱚᱨᱥᱚᱫᱟᱛᱟ ᱠᱚᱣᱟᱜ ᱛᱷᱨᱩ ᱛᱮ ᱧᱟᱢᱚᱜᱼᱟ᱾ ᱟᱨ ᱱᱚᱣᱟ ᱴᱟᱠᱟ ᱫᱚ ᱥᱩᱫᱷᱩᱢᱟᱛᱨᱚ ᱠᱳᱢᱯᱟᱱᱤᱭᱟᱜ proof of concept, prototype, product trial, market entry, commercialization, scaling up ᱪᱮᱛᱟᱱ ᱨᱮᱜᱮ ᱠᱷᱚᱨᱚᱪ ᱜᱟᱱᱚᱜᱼᱟ᱾ ᱥᱤᱰ ᱯᱷᱟᱱᱰ ᱥᱠᱤᱢ ᱨᱮ ᱮᱯᱞᱤᱠᱮᱥᱚᱱ ᱫᱚ ᱥᱚᱢᱯᱩᱨᱱᱚ ᱚᱱᱞᱟᱭᱤᱱ ᱯᱨᱚᱥᱮᱥ ᱠᱟᱱᱟ, ᱠᱳᱱᱳ ᱯᱨᱚᱠᱟᱨ ᱚᱯᱷᱞᱟᱭᱤᱱ ᱫᱚ ᱵᱟᱝ ᱦᱩᱭᱩᱜᱼᱟ᱾ startupindia.gov.in ᱱᱚᱣᱟ ᱥᱟᱭᱤᱴ ᱨᱮ ᱪᱟᱞᱟᱣ ᱠᱟᱛᱮ ᱞᱚᱜᱚᱱ ᱦᱩᱭᱩᱜ ᱛᱟᱠᱚᱣᱟ᱾ ᱱᱤᱭᱟᱹ ᱛᱟᱭᱱᱚᱢ ᱵᱚᱱ ᱟᱸᱡᱚᱢᱟ ᱡᱮ ᱚᱠᱟ ᱚᱠᱟ ᱠᱳᱢᱯᱟᱱᱤ ᱱᱚᱣᱟ ᱥᱴᱟᱨᱴᱟᱯ ᱤᱱᱰᱤᱭᱟ ᱥᱠᱤᱢ ᱨᱮ ᱥᱮᱞᱮᱫ ᱠᱟᱛᱮ ᱟᱠᱚᱣᱟᱜ ᱢᱩᱱᱟᱯᱷᱟ ᱟᱹᱰᱤ ᱜᱩᱱ ᱠᱚ ᱵᱟᱹᱲᱛᱤ ᱟᱠᱟᱫᱟ᱾ ᱡᱮᱢᱚᱱ ᱡᱳᱦᱳ, ᱡᱤᱨᱳᱫᱟ, ᱚᱯᱷ ᱵᱤᱡᱽᱱᱮᱥ, ᱤᱱᱯᱷᱳ ᱢᱟᱨᱠᱮᱴ, ᱵᱤᱞᱰᱮᱠᱥ, ᱰᱨᱤᱢ ᱤᱞᱮᱵᱷᱮᱱ, ᱯᱷᱤᱡᱤᱠᱥ ᱣᱟᱞᱟ, MBA ᱪᱟᱭᱣᱟᱞᱟ ᱮᱢᱟᱱ ᱠᱳᱢᱯᱟᱱᱤ ᱠᱚ᱾ ᱥᱴᱟᱨᱴᱟᱯ ᱤᱱᱰᱤᱭᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱟᱵᱩᱞᱟᱞ ᱢᱩᱨᱢᱩ᱾